ᱫᱟᱨᱟᱭ ᱠᱟᱱ ᱡᱩᱞᱟᱭ 24 ᱢᱟᱹᱦᱤᱛ ᱨᱮ ᱱᱟᱣᱟ ᱛᱮᱠᱚ ᱵᱟᱦᱮᱞ ᱟᱠᱟᱱ ᱛᱟᱞᱢᱟ ᱢᱚᱱᱛᱨᱤ ᱥᱟᱶ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱨ ᱢᱤᱫ ᱫᱷᱟᱣ ᱫᱩᱯᱲᱩᱵ ᱮ ᱫᱚᱦᱚ ᱟᱠᱟᱫᱟ᱾ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱱᱮᱥᱚᱱᱟᱞ ᱯᱷᱤᱥ ᱯᱷᱟᱨᱢᱟᱨᱥ ᱰᱮ ᱨᱮ ᱦᱚᱞᱟ ᱯᱚᱱᱚᱛ ᱨᱮᱱ ᱦᱟᱹᱠᱩ ᱪᱟᱹᱥᱤ ᱠᱚ ᱞᱟᱹᱜᱤᱫ 6 ᱠᱳᱴᱤ 40 ᱞᱟᱠᱷ ᱴᱟᱠᱟ ᱨᱮᱱᱟᱜ ᱯᱮᱠᱮᱡᱽ ᱮ ᱩᱪᱷᱟᱹᱱ ᱠᱮᱫᱟ᱾ कि आज हमारे राज्य में जलाशयों की जो अभी की स्थिति है, वो इतनी बेहतर है कि अगर हम मछली पालन की दिशा में आगे बढ़ें, तो आज ये राज्य मछली पालन में एक अग्रणी राज्य के रूप में खड़ा हो सकता है। ᱴᱤᱮᱢᱥᱤ ᱟᱹᱜᱩᱣᱟᱹᱱ ᱢᱩᱠᱩᱞ ᱨᱚᱭ ᱯᱟᱵᱽᱞᱤᱠ ᱮᱠᱟᱣᱩᱱᱴᱥ ᱠᱚᱢᱤᱴᱤ ᱨᱮᱱ ᱪᱮᱭᱟᱨᱢᱮᱱ ᱵᱮᱱᱟᱣ ᱨᱮᱱᱟᱜ ᱵᱤᱨᱩᱫᱷ ᱠᱟᱛᱮ ᱵᱤᱡᱮᱯᱤ ᱟᱹᱜᱩᱣᱟᱹᱱ ᱥᱩᱵᱷᱮᱱᱫᱩ ᱚᱫᱷᱤᱠᱟᱨᱤ 13 ᱡᱩᱞᱟᱭ ᱦᱤᱞᱳᱜ ᱳᱭᱮᱥᱴ ᱵᱮᱝᱜᱚᱞ ᱜᱚᱵᱷᱚᱨᱱᱚᱨ ᱡᱚᱜᱽᱫᱤᱯ ᱫᱷᱚᱱᱠᱚᱨ ᱴᱷᱮᱱ ᱪᱟᱞᱟᱜ ᱟᱭ᱾ ᱡᱷᱟᱲᱠᱷᱚᱸᱰ ᱨᱮ ᱠᱳᱨᱳᱱᱟ ᱵᱷᱮᱠᱥᱤᱱᱮᱥᱚᱱ ᱥᱮᱱᱴᱟᱨ ᱠᱚᱨᱮ ᱦᱩᱭᱩᱜ ᱠᱟᱱᱟ ᱴᱤᱠᱟᱹ ᱨᱮᱱᱟᱜ ᱟᱱᱟᱴ᱾ ᱚᱱᱟᱛᱮ ᱥᱮᱱᱴᱟᱨ ᱠᱚᱨᱮ ᱫᱤᱱ ᱜᱮ ᱱᱮᱭᱟᱣ ᱠᱷᱟᱹᱯᱟᱹᱨᱤᱭᱟᱹ ᱨᱮᱱᱟᱜ ᱜᱷᱚᱴᱚᱱ ᱧᱮᱞᱚᱜ ᱠᱟᱱᱟ᱾ ᱩᱛᱛᱚᱨ ᱯᱨᱚᱫᱮᱥ ᱯᱚᱱᱚᱛ ᱨᱮᱱᱟᱜ ᱵᱞᱚᱠ ᱯᱨᱚᱢᱩᱠᱷ ᱵᱟᱪᱷᱱᱟᱣ ᱨᱮ ᱱᱤᱛ ᱫᱷᱟᱹᱵᱤᱡ ᱡᱤᱛᱠᱟᱹᱨ ᱟᱠᱟᱱᱟ ᱠᱚ ᱵᱤᱡᱮᱯᱤ ᱯᱟᱨᱴᱤ ᱨᱮᱱ 640 ᱜᱚᱴᱟᱝ ᱠᱮᱱᱰᱤᱰᱮᱴ᱾ ᱡᱷᱟᱲᱠᱷᱚᱸᱰ ᱨᱮ ᱰᱤᱯᱞᱳᱢᱟ ᱤᱱ ᱯᱷᱟᱨᱢᱮᱥᱤ ᱵᱤᱱᱤᱰ 13 ᱟᱨ 26 ᱡᱩᱞᱟᱭ ᱠᱷᱚᱱ ᱮᱛᱚᱦᱚᱵ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱠᱳᱨᱳᱱᱟ ᱠᱷᱟᱹᱛᱤᱨ ᱚᱱᱟ ᱵᱤᱱᱤᱰ ᱠᱚ ᱛᱷᱩᱠᱟᱹᱢ ᱠᱮᱫᱟ ᱡᱷᱟᱲᱠᱷᱚᱸᱰ ᱥᱴᱮᱴ ᱯᱷᱟᱨᱢᱮᱥᱤ ᱠᱟᱣᱩᱱᱥᱤᱞ᱾ ᱯᱟᱨᱚᱢᱮᱱ 30 ᱮᱯᱨᱤᱞ ᱪᱮᱠᱤᱝ ᱚᱠᱛᱚ ᱯᱷᱮᱠ ᱨᱮᱢᱰᱮᱥᱤᱵᱤᱨ ᱨᱮᱱᱟᱜ ᱢᱟᱢᱞᱟ ᱨᱮ ᱠᱟᱨᱛᱤᱠ ᱜᱟᱨᱜᱟ ᱧᱩᱛᱩᱢᱟᱱ ᱢᱤᱫ ᱦᱚᱲ ᱠᱚ ᱮᱨᱮᱥᱴ ᱞᱮᱫᱮᱭᱟ᱾ ᱦᱚᱞᱟ ᱫᱤᱞᱞᱤ ᱨᱮᱱᱟᱜ ᱢᱤᱫ ᱟᱫᱟᱞᱚᱛ ᱩᱱᱤ ᱡᱟᱢᱤᱱ ᱵᱟᱝ ᱮᱢ ᱨᱮᱱᱟᱜ ᱠᱟᱛᱷᱟ ᱠᱚ ᱢᱮᱱ ᱠᱮᱫᱟ᱾ ᱦᱚᱨᱤᱭᱟᱱᱟ ᱨᱮᱱᱟᱜ ᱜᱩᱨᱩᱜᱨᱟᱢ ᱨᱮ ᱦᱚᱞᱟ ᱢᱤᱫ ᱠᱟᱨ ᱠᱟᱨᱮᱱᱴ ᱨᱮᱱᱟᱜ ᱯᱳᱞ ᱠᱷᱩᱱᱴᱤ ᱥᱟᱶ ᱛᱟᱹᱯᱤᱧ ᱟᱠᱟᱱᱟ ᱟᱨ ᱜᱷᱚᱴᱚᱱ ᱴᱷᱟᱶ ᱨᱮᱜᱮ ᱚᱱᱟ ᱜᱟᱹᱰᱤ ᱨᱮ ᱛᱟᱦᱮᱱ ᱵᱟᱨ ᱦᱚᱲ ᱠᱤᱱ ᱜᱚᱡ ᱜᱩᱨ ᱟᱠᱟᱱᱟ᱾ ᱛᱤᱨᱞᱟᱹ ᱠᱚᱣᱟᱜ ᱣᱤᱢᱵᱞᱰᱚᱱ ᱳᱯᱮᱱ ᱯᱷᱟᱭᱱᱟᱞ ᱨᱮ ᱪᱮᱠ ᱨᱤᱯᱟᱵᱞᱤᱠ ᱨᱮᱱ ᱠᱷᱮᱞᱳᱰᱤᱭᱟᱹ ᱠᱮᱨᱳᱞᱤᱱᱟ ᱯᱞᱤᱥᱠᱳᱵᱟ ᱦᱟᱨᱟᱣ ᱠᱟᱛᱮ ᱪᱮᱢᱯᱤᱭᱟᱱ ᱵᱮᱱᱟᱣ ᱟᱠᱟᱱᱟᱭ ᱚᱥᱴᱨᱮᱞᱤᱭᱟ ᱨᱮᱱ ᱴᱮᱱᱤᱥ ᱠᱷᱮᱞᱳᱰᱤᱭᱟᱹ ᱟᱥᱞᱮ ᱵᱟᱨᱴᱤ᱾ ᱠᱳᱯᱟ ᱟᱢᱮᱨᱤᱠᱟ ᱨᱮᱱᱟᱜ ᱯᱷᱟᱭᱱᱟᱞ ᱨᱮ ᱵᱨᱟᱡᱤᱞ ᱴᱷᱮᱱ ᱠᱷᱚᱱ ᱠᱚ ᱡᱤᱛᱠᱟᱹᱨ ᱮᱱᱟ ᱟᱨᱡᱮᱱᱴᱤᱱᱟ᱾ ᱠᱳᱯᱟ ᱟᱢᱮᱨᱤᱠᱟ ᱨᱮᱱᱟᱜ ᱱᱚᱣᱟ ᱜᱮ ᱯᱩᱭᱞᱩ ᱥᱤᱨᱯᱟᱹ ᱛᱟᱠᱚ ᱟᱨᱡᱮᱱᱴᱤᱱᱟ᱾